ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩᱞᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱮᱴᱨᱳᱞ, ᱰᱤᱡᱮᱞ, ᱜᱮᱥ ᱥᱤᱞᱤᱱᱰᱟᱨ ᱨᱮᱱᱟᱜ ᱫᱟᱢ ᱵᱟᱹᱲᱛᱤ ᱤᱫᱤᱜ ᱠᱟᱱ ᱠᱷᱟᱹᱛᱤᱨ ᱠᱟᱞᱮᱠᱴᱚᱨ ᱚᱯᱷᱤᱥ ᱥᱟᱢᱟᱝ ᱨᱮ ᱟᱸᱫᱳᱲ᱾ ᱠᱩᱞᱦᱤ ᱫᱷᱩᱲᱤ ᱜᱟᱛᱮ ᱨᱟᱹᱥᱠᱟᱹ ᱟᱨ ᱜᱩᱰᱩ ᱡᱤᱞ ᱡᱚᱢ ᱦᱟᱹᱴᱤᱧ ᱡᱚᱝ᱾ ᱵᱟᱥᱛᱟᱨ ᱨᱮᱞ ᱥᱴᱮᱥᱚᱱ ᱨᱮ ᱦᱚᱨᱤᱫᱣᱟᱨ ᱮᱠᱥᱯᱨᱮᱥ ᱟᱨ ᱯᱩᱨᱤ ᱯᱷᱟᱥᱴ ᱯᱮᱥᱮᱧᱡᱟᱨ ᱛᱤᱸᱜᱩ ᱫᱟᱹᱵᱤ ᱛᱮ ᱫᱷᱚᱨᱱᱟ᱾ ᱛᱤᱱᱟᱹᱜ ᱫᱤᱱ ᱪᱟᱞᱟᱣ ᱤᱫᱤᱜ ᱠᱟᱱᱟ, ᱩᱱᱟᱹᱜ ᱜᱮ ᱯᱮᱴᱨᱳᱞ, ᱰᱤᱡᱮᱞ ᱟᱨ ᱤᱥᱤᱱ ᱞᱟᱹᱜᱤᱫ ᱜᱮᱥ ᱨᱮᱱᱟᱜ ᱫᱟᱢ ᱫᱚᱱ ᱫᱚᱱ ᱵᱟᱹᱲᱛᱤ ᱤᱫᱤᱜ ᱠᱟᱱᱟ᱾ ᱵᱷᱳᱴ ᱢᱟᱲᱟᱝ ᱢᱳᱫᱤ ᱥᱚᱨᱠᱟᱨ ᱡᱤᱛᱟᱹᱣ ᱞᱟᱹᱜᱤᱫ ᱛᱤᱱᱟᱹᱜ ᱠᱩᱨᱩᱢᱩᱴᱩ ᱠᱚ ᱞᱟᱜᱟᱣ ᱞᱮᱫᱼᱟ, ᱵᱟᱵᱟ ᱨᱟᱢᱫᱮᱵᱟᱜ ᱠᱟᱛᱷᱟ ᱜᱮᱵᱚᱱ ᱩᱭᱦᱟᱹᱨ ᱞᱮᱠᱷᱟᱱ ᱵᱚᱱ ᱵᱩᱡᱷᱟᱹᱣ ᱫᱟᱲᱮᱭᱟᱜᱼᱟ᱾ ᱱᱤᱛ ᱤᱱᱤ ᱵᱟᱵᱟ ᱨᱟᱢᱫᱮᱵ ᱜᱮ ᱢᱤᱫ ᱠᱷᱚᱵᱚᱨᱤᱭᱟᱹᱣᱟᱜ ᱠᱩᱠᱞᱤ ᱪᱮᱫ ᱛᱮᱞᱟᱭ ᱮᱢ ᱞᱮᱫᱟ, ᱚᱱᱟ ᱦᱚᱸᱵᱚᱱ ᱟᱸᱡᱚᱢ ᱟᱠᱟᱫ ᱜᱮᱭᱟ᱾ ᱱᱚᱣᱟ ᱡᱩᱜᱽ ᱨᱮ ᱚᱠᱚᱭ ᱫᱚᱢ ᱯᱟᱹᱛᱭᱟᱹᱣᱟᱭᱟ, ᱚᱠᱚᱭ ᱫᱚ ᱵᱟᱝ? ᱥᱮᱸᱜᱮᱞ ᱡᱩᱞ ᱠᱟᱛᱮ ᱜᱮ ᱫᱟᱠᱟ ᱤᱥᱤᱱᱟᱜ, ᱢᱮᱱᱠᱷᱟᱱ ᱜᱮᱥ ᱥᱤᱞᱤᱱᱰᱟᱨ ᱪᱤᱠᱟᱹᱢ ᱦᱟᱛᱟᱣ ᱛᱮ ᱥᱮᱸᱜᱮᱞ ᱡᱩᱞᱩᱜ ᱛᱟᱢᱟ? ᱜᱮᱥ ᱥᱤᱞᱤᱱᱰᱟᱨ ᱨᱮᱱᱟᱜ ᱫᱟᱢ ᱜᱮ ᱢᱟ ᱥᱮᱸᱜᱮᱞ ᱠᱷᱚᱱ ᱵᱟᱹᱲᱛᱤ ᱡᱩᱞᱩᱜ ᱠᱟᱱ, ᱪᱮᱠᱟᱢ ᱤᱥᱤᱱ ᱵᱟᱥᱟᱝᱟ? ᱩᱲᱤᱥᱥᱟ ᱯᱚᱱᱚᱛ ᱵᱟᱞᱮᱥᱚᱨ ᱦᱚᱱᱚᱛ ᱨᱮ ᱚᱠᱷᱤᱞ ᱵᱷᱟᱨᱚᱛᱤᱭᱚ ᱠᱚᱝᱜᱨᱮᱥ ᱠᱚᱢᱤᱴᱤ ᱯᱟᱦᱴᱟ ᱠᱷᱚᱱ ᱢᱤᱫ ᱫᱟᱹᱵᱤ ᱥᱟᱛᱟᱢ ᱟᱱᱛᱮ ᱠᱟᱞᱮᱠᱴᱚᱨ ᱚᱯᱷᱤᱥ ᱥᱟᱢᱟᱝ ᱨᱮ ᱢᱤᱫ ᱜᱷᱟᱹᱲᱤᱡ ᱠᱚ ᱟᱸᱫᱳᱲ ᱠᱮᱫᱟ᱾ ᱫᱟᱹᱵᱤ ᱠᱚᱫᱚ ᱦᱩᱭᱩᱜ ᱠᱟᱱᱟ, ᱯᱮᱴᱨᱳᱞ 111.73 ᱴᱟᱠᱟ, ᱰᱤᱡᱮᱞ 101.49 ᱴᱟᱠᱟ ᱟᱨ ᱜᱮᱥ ᱨᱮᱱᱟᱜ ᱫᱤᱱᱟᱹᱢ ᱜᱮ ᱡᱟᱹᱥᱛᱤ ᱤᱫᱤᱜ ᱠᱟᱱᱟ᱾ ᱠᱚᱝᱜᱨᱮᱥ ᱱᱮᱛᱟ ᱱᱚᱵᱽᱵᱚᱡᱳᱛᱤ ᱯᱨᱟᱢᱟᱱᱤᱠᱟᱜ ᱟᱹᱭᱩᱨ ᱛᱮ ᱦᱚᱱᱚᱛ ᱯᱟᱨᱥᱮᱛ ᱥᱚᱧᱡᱤᱵ ᱜᱤᱨᱤ ᱥᱟᱶᱛᱮ ᱵᱟᱥᱛᱟ ᱵᱞᱚᱠ ᱨᱮᱱ ᱥᱩᱫᱷᱟᱝᱥᱩ ᱥᱮᱠᱷᱚᱨ ᱟᱨ ᱟᱹᱰᱤ ᱨᱟᱹᱥᱤᱭᱟᱹ ᱠᱚ ᱟᱱᱛᱮ ᱟᱸᱫᱳᱲ ᱠᱚ ᱫᱚᱦᱚ ᱞᱮᱫᱟ᱾ ᱡᱚᱥ ᱛᱮᱫ ᱫᱚ ᱛᱟᱦᱮᱸ ᱠᱟᱱᱟ, ᱱᱚᱣᱟ ᱠᱚᱨᱮᱱᱟᱜ ᱫᱟᱢ ᱞᱚᱜᱚᱱ ᱠᱚᱢ ᱦᱩᱭᱩᱜᱼᱟ᱾ ᱡᱩᱫᱤ ᱱᱚᱝᱠᱟᱱ ᱫᱤᱱ ᱠᱮ ᱫᱤᱱ ᱫᱟᱢ ᱵᱟᱹᱲᱛᱤ ᱤᱫᱤᱜᱼᱟ, ᱛᱚᱵᱮ ᱠᱷᱟᱱ ᱫᱟᱨᱟᱭ ᱠᱟᱱ ᱫᱤᱱ ᱨᱮ ᱢᱟᱨᱟᱝ ᱟᱸᱫᱳᱲ ᱨᱮᱠᱚ ᱟᱬᱜᱚᱱᱟ ᱢᱮᱱᱛᱮ ᱦᱚᱸᱠᱚ ᱞᱟᱹᱭ ᱥᱚᱫᱚᱨ ᱟᱠᱟᱫᱟ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ हुई महंगाई की मार। बहुत हुई महंगाई की मार। नरेंद्र मोदी हाय। ᱡᱳᱛᱤ ᱵᱷᱟᱭ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱞᱩ ᱵᱷᱟᱭ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱵᱷᱟᱨᱚᱛᱤᱭᱚ ᱠᱚᱝᱜᱨᱮᱥ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱨᱮ ᱥᱚᱧᱡᱩ ᱵᱷᱟᱭ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱟᱛᱤᱭᱚ ᱠᱚᱝᱜᱨᱮᱥ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ଇନ୍ଧନ ଗ୍ୟାସର ଦର ବୃଦ୍ଧି ଚାଲିବ ନାହିଁ। ଦର ବୃଦ୍ଧି ଚାଲିବ ନାହିଁ। ଚାଲିବ ନାହିଁ, ଚାଲିବ ନାହିଁ। ଙ୍କ ମାରଣା ନୀତି ଚାଲିବ ନାହିଁ, ଚାଲିବ ନାହିଁ, ଚାଲିବ ନାହିଁ। ଯଦି ଚାଲିବ, ଜାତୀୟ କଂଗ୍ରେସ ଜବାବ ଦେବ। ᱠᱩᱞᱦᱤ ᱫᱷᱩᱲᱤ ᱜᱟᱛᱮ ᱨᱟᱹᱥᱠᱟᱹ ᱟᱨ ᱜᱩᱰᱩ ᱡᱤᱞ ᱡᱚᱢ ᱦᱟᱹᱴᱤᱧ ᱡᱚᱝ᱾ ᱟᱛᱳ ᱚᱲᱟᱜ ᱨᱮᱱ ᱥᱚᱲᱟ ᱢᱚᱱᱟᱱ ᱜᱤᱫᱽᱨᱟᱹ ᱜᱟᱛᱮ ᱡᱚᱝ ᱟᱠᱚ ᱥᱟᱨᱟᱫᱤᱱ, ᱨᱮᱸᱜᱮᱡ ᱱᱟᱪᱟᱨ ᱦᱟᱞᱚᱛ ᱨᱮᱦᱚᱸ ᱵᱟᱝ ᱠᱚ ᱵᱩᱡᱷᱟᱹᱣ ᱛᱤᱭᱟᱹᱜ ᱟᱠᱟᱫᱟ᱾ ᱠᱟᱹᱴᱤᱡ ᱩᱢᱮᱨ ᱨᱮ ᱦᱩᱫᱤᱥ ᱛᱤᱭᱟᱹᱜᱚᱜᱼᱟ ᱪᱤᱠᱟᱹᱛᱮ ᱱᱚᱣᱟ ᱜᱟᱛᱮ ᱵᱟᱲᱟᱭ ᱩᱢᱮᱨ ᱨᱮ? ᱮᱠᱟᱞᱛᱮ ᱰᱤᱦᱟᱹᱛ ᱨᱮᱱ ᱠᱟᱱᱛᱮ ᱥᱠᱩᱞ ᱵᱟᱝ ᱠᱚ ᱪᱟᱞᱟᱜ ᱠᱟᱱᱟ, ᱚᱱᱟ ᱠᱟᱛᱷᱟ ᱫᱚ ᱮᱠᱟᱞ ᱜᱮ ᱵᱟᱝ ᱠᱟᱱᱟ᱾ ᱫᱤᱱᱟᱹᱢ ᱜᱮ ᱥᱠᱩᱞ ᱠᱚ ᱪᱟᱞᱟᱜ ᱠᱟᱱᱟ, ᱥᱠᱩᱞ ᱠᱷᱚᱱ ᱨᱩᱣᱟᱹᱲ ᱠᱟᱛᱮ ᱟᱯᱱᱟᱨ ᱞᱮᱠᱟ ᱠᱚ ᱜᱟᱛᱮ ᱡᱚᱝᱟ᱾ ᱡᱚᱛᱚᱣᱟᱜ ᱦᱟᱹᱴᱤᱧ ᱠᱟᱛᱮ ᱡᱚᱢ ᱜᱮ ᱡᱟᱹᱥᱛᱤ ᱨᱟᱹᱥᱠᱟᱹ ᱠᱚ ᱵᱩᱡᱷᱟᱹᱣᱟ᱾ ᱦᱩᱰᱤᱧ ᱚᱠᱛᱚ ᱨᱮ ᱚᱱᱟ ᱠᱟᱱ ᱜᱮᱭᱟ ᱫᱷᱚᱨᱚᱢ ᱫᱚ᱾ ᱱᱚᱣᱟ ᱰᱤᱡᱤᱴᱟᱞ ᱡᱩᱜᱽ, ᱡᱟᱦᱟᱸ ᱨᱮᱫᱚ ᱦᱩᱰᱤᱧ ᱠᱷᱚᱱ ᱮᱛᱚᱦᱚᱵ ᱠᱟᱛᱮ ᱡᱷᱚᱛᱚ ᱦᱚᱲ ᱡᱚᱴᱮᱫ ᱯᱷᱳᱱ ᱨᱮ ᱩᱱᱩᱢ ᱟᱠᱟᱱ ᱵᱚᱱ ᱛᱟᱦᱮᱱ ᱠᱟᱱᱟ᱾ ᱴᱷᱤᱠ ᱚᱱᱠᱟᱱ ᱚᱠᱛᱚ ᱨᱮ ᱱᱩᱠᱩ ᱦᱩᱰᱤᱧ ᱢᱟᱹᱭ ᱵᱟᱹᱵᱩ ᱛᱟᱠᱚ ᱠᱩᱞᱦᱤ ᱫᱷᱩᱲᱤ ᱨᱮᱠᱚ ᱠᱷᱮᱞᱳᱰ ᱡᱚᱝ ᱠᱟᱱᱟ᱾ ᱛᱮᱦᱮᱧ ᱠᱷᱚᱱ ᱟᱭᱢᱟ ᱥᱮᱨᱢᱟ ᱢᱟᱲᱟᱝ ᱱᱚᱝᱠᱟᱱ ᱪᱤᱛᱟᱹᱨ ᱧᱮᱞᱚᱜᱚᱜ ᱠᱟᱱ ᱛᱟᱦᱮᱸ ᱠᱟᱱᱟ, ᱢᱮᱱᱠᱷᱟᱱ ᱱᱤᱛ ᱠᱟᱛᱮ ᱮᱠᱟᱞ ᱵᱟᱝ ᱞᱮᱠᱟ ᱜᱮ ᱢᱮᱱᱚᱜᱚᱜᱼᱟ᱾ ᱡᱩᱜᱽ ᱵᱚᱫᱚᱞᱚᱜ ᱥᱟᱶᱛᱮ ᱢᱟᱹᱱᱢᱤ ᱵᱚᱱ ᱵᱚᱫᱚᱞᱚᱜ ᱠᱟᱱᱟ, ᱦᱩᱫᱤᱥ ᱵᱚᱫᱚᱞ ᱟᱠᱟᱱ ᱛᱟᱵᱚᱱᱟ, ᱪᱟᱞᱪᱚᱞᱚᱱ ᱵᱚᱫᱚᱞ ᱟᱠᱟᱱ ᱛᱟᱵᱚᱱᱟ᱾ ᱫᱮᱞᱟ ᱵᱚᱱ ᱜᱩᱰᱩ ᱩᱛᱩ ᱥᱟᱶᱛᱮ ᱛᱟᱵᱮᱱ ᱡᱚᱢ ᱥᱚᱲᱚᱢ ᱛᱮᱫ ᱵᱚᱱ ᱟᱸᱡᱚᱢ ᱞᱮᱜᱮ᱾ ᱛᱤᱱ ᱠᱚᱭ? ᱛᱤᱱ ᱠᱷᱚᱡ ᱯᱮ ᱪᱷᱩᱴᱤᱜ ᱠᱟᱱᱟ? ᱛᱤᱱᱟᱹᱜ ᱢᱟᱦᱟᱥᱚᱭ ᱦᱮᱱᱟᱜ ᱠᱚᱣᱟ? ᱛᱤᱱᱟᱹᱜ ᱢᱟᱦᱟᱥᱚᱭ ᱦᱮᱱᱟᱜ ᱠᱚᱣᱟ? ᱟᱨ ᱛᱤᱱᱟᱹᱜ ᱜᱤᱫᱽᱨᱟᱹ ᱦᱮᱱᱟᱜ ᱯᱮᱭᱟ? ᱦᱮᱸ? ᱟᱭᱢᱟ ᱟᱯᱮ? ᱚᱠᱟ ᱠᱞᱟᱥ ᱨᱮᱢ ᱯᱟᱲᱦᱟᱜ ᱠᱟᱱᱟ ᱟᱢ ᱫᱚ? ᱟᱢ ᱚᱠᱟ ᱠᱞᱟᱥ ᱨᱮᱢ ᱯᱟᱲᱦᱟᱜ ᱠᱟᱱᱟ? ᱵᱟᱝ, ᱟᱢ ᱚᱠᱟ ᱠᱞᱟᱥ ᱨᱮᱢ ᱯᱟᱲᱦᱟᱜ ᱠᱟᱱᱟ? ᱦᱮᱸ, ᱦᱮᱸ᱾ 3 ᱨᱮ? ᱟᱨ ᱟᱢ, ᱵᱟᱹᱵᱩ? ᱟᱢ? ᱟᱢ ᱦᱚᱸ 3? ᱵᱟᱝ, ᱩᱱᱤ ᱵᱟᱝ ᱠᱟᱱᱟᱭ᱾ 2 ᱠᱞᱟᱥ, 2᱾ ᱟᱫᱚ ᱱᱚᱜᱼᱚᱭ ᱯᱮ ᱜᱟᱛᱮ ᱵᱟᱲᱟᱭ ᱠᱟᱱᱟ, ᱚᱱᱮ ᱡᱟᱸᱜᱟ ᱠᱚ ᱪᱮᱫ ᱞᱮᱠᱟ ᱧᱮᱞᱚᱜ ᱠᱟᱱ ᱛᱟᱢᱟ? ᱦᱮᱸ, ᱚᱱᱮ ᱪᱮᱫ ᱞᱮᱠᱟ ᱧᱮᱞᱚᱜ ᱠᱟᱱ ᱛᱟᱢᱟ ᱡᱟᱸᱜᱟ? ᱵᱟᱭ ᱰᱟᱹᱵᱽᱨᱟᱹᱜ ᱠᱟᱱᱟ᱾ ᱰᱟᱹᱵᱽᱨᱟᱹᱜ ᱠᱟᱱ ᱜᱮᱭᱟᱢ? ᱦᱮᱸ? ᱰᱟᱹᱵᱽᱨᱟᱹᱜ ᱠᱟᱱ ᱜᱮᱭᱟᱢ? ᱦᱮᱸ? ᱵᱟᱝ? ᱟᱨ ᱜᱤᱛᱤᱞ ᱨᱮᱫᱚ ᱪᱮᱫ ᱯᱮ ᱜᱟᱛᱮᱜ ᱠᱟᱱᱟ? ᱚᱱᱟ ᱪᱮᱫ ᱠᱟᱱ ᱛᱟᱢᱟ ᱚᱱᱟ? ᱪᱮᱫ ᱮᱢ ᱡᱚᱢ ᱫᱟ? ᱛᱟᱵᱮᱱ᱾ ᱟᱫᱚ ᱚᱲᱟᱜ ᱨᱮᱫᱚ ᱵᱟᱠᱚ ᱫᱟᱠᱟᱣ ᱠᱟᱫᱟ? ᱦᱮᱸ? ᱫᱟᱠᱟ ᱜᱮ᱾ ᱫᱟᱠᱟ ᱜᱮ᱾ ᱜᱩᱰᱩ ᱡᱤᱞ, ᱜᱩᱰᱩ᱾ ᱚ, ᱜᱩᱰᱩ ᱡᱤᱞ᱾ ᱜᱩᱰᱩ ᱡᱤᱞ ᱥᱚᱸᱜᱮ ᱪᱮᱫ ᱮᱢ ᱡᱚᱢ ᱫᱟ? ᱦᱮᱸ? ᱜᱩᱰᱩ ᱡᱤᱞ ᱥᱚᱸᱜᱮ ᱛᱟᱵᱮᱱ᱾ ᱦᱮᱸ᱾ ᱴᱷᱤᱠ᱾ ᱟᱨ ᱟᱢ ᱫᱚ ᱪᱮᱫ ᱮᱢ ᱠᱩᱭᱫᱟ? ᱦᱮᱸ? ᱚᱠᱚᱨ, ᱪᱮᱫ ᱮᱢ ᱠᱩᱭᱫᱟ? ᱛᱟᱵᱮᱱ᱾ ᱛᱟᱵᱮᱱ ᱠᱟᱱ ᱜᱮᱭᱟ᱾ ᱛᱟᱵᱮᱱ ᱠᱚ ᱡᱚᱢ ᱫᱟ, ᱛᱟᱵᱮᱱ᱾ ᱱᱩᱭ ᱮᱢᱟᱫᱤ᱾ ᱚ, ᱦᱟᱹᱴᱤᱧ ᱡᱚᱝᱟᱜ ᱠᱟᱱᱟ ᱵᱮᱱ? ᱴᱷᱤᱠ, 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 ᱴᱷᱤᱠ᱾ ᱟᱨ ᱟᱢ ᱫᱚ ᱪᱮᱫ ᱧᱩᱛᱩᱢ ᱛᱟᱢ? ᱯᱷᱟᱥᱴ, ᱥᱮᱠᱮᱱᱰ᱾ ᱦᱤᱡᱩᱜ, ᱦᱤᱡᱩᱜ, ᱦᱤᱡᱩᱜ᱾ ᱦᱤᱡᱩᱜ, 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 ᱦᱤᱡᱩᱜ᱾ ᱟᱵᱚ ᱟᱹᱫᱤᱵᱟᱹᱥᱤ ᱥᱟᱱᱛᱟᱲ ᱠᱚᱣᱟᱜ ᱟᱭᱢᱟ ᱞᱮᱠᱟᱱ ᱡᱟᱹᱨᱩᱲᱟᱱᱟᱜ ᱞᱟᱹᱞᱤᱥ ᱠᱟᱛᱮ ᱨᱮᱦᱚᱸ ᱵᱟᱝ ᱯᱩᱨᱟᱹᱜ ᱠᱟᱱᱟ᱾ ᱱᱚᱣᱟ ᱫᱚ ᱮᱠᱮᱱ ᱢᱤᱫ ᱴᱚᱴᱷᱟ ᱨᱮᱱᱟᱜ ᱫᱚ ᱵᱟᱝ, ᱡᱟᱦᱟᱸ ᱨᱮᱜᱮ ᱟᱹᱫᱤᱵᱟᱹᱥᱤ ᱟᱨ ᱥᱟᱱᱛᱟᱲ ᱠᱚ ᱢᱮᱱᱟᱜ ᱵᱚᱱ, ᱡᱷᱚᱛᱚ ᱯᱚᱱᱚᱛ ᱢᱮᱱᱫᱚ ᱜᱚᱴᱟ ᱵᱷᱟᱨᱚᱛ ᱫᱤᱥᱚᱢ ᱨᱮᱱᱟᱜ ᱪᱤᱛᱟᱹᱨ ᱜᱮ ᱢᱤᱫ ᱜᱮᱭᱟ᱾ ᱚᱠᱟ ᱴᱚᱴᱷᱟ ᱥᱮ ᱯᱚᱱᱚᱛ ᱨᱮ ᱡᱟᱹᱨᱩᱲᱟᱱᱟᱜ ᱞᱟᱹᱜᱤᱫ ᱵᱟᱝ ᱠᱚ ᱟᱸᱫᱳᱲᱮᱫ ᱠᱟᱱᱟ? ᱫᱤᱱᱟᱹᱢ ᱜᱮ ᱡᱟᱦᱟᱸ ᱵᱟᱝ ᱡᱟᱦᱟᱸ ᱴᱚᱴᱷᱟ ᱥᱮ ᱯᱚᱱᱚᱛ ᱨᱮ ᱡᱟᱹᱨᱩᱲᱟᱱᱟᱜ ᱞᱟᱹᱜᱤᱫ ᱟᱸᱫᱳᱲ ᱪᱟᱞᱟᱜ ᱠᱟᱱᱟ, ᱱᱚᱝᱠᱟᱱ ᱰᱚᱜᱚᱨ ᱞᱮᱛᱟᱲ ᱜᱮ ᱟᱸᱡᱚᱢᱚᱜ ᱠᱟᱱᱟ᱾ ᱩᱲᱤᱥᱥᱟ ᱯᱚᱱᱚᱛ ᱵᱟᱥᱛᱟ ᱦᱚᱱᱚᱛ ᱵᱟᱥᱛᱟ ᱨᱮᱞ ᱥᱴᱮᱥᱚᱱ 5 ᱢᱟᱦᱟ ᱠᱷᱚᱱ ᱟᱸᱫᱳᱲ ᱪᱟᱞᱟᱜ ᱠᱟᱱᱟ᱾ ᱱᱚᱣᱟ ᱢᱟᱲᱟᱝ 2 ᱥᱮᱨᱢᱟ ᱦᱩᱭᱮᱱᱟ, ᱤᱱᱟᱹ ᱢᱤᱫᱴᱟᱝ ᱫᱟᱹᱵᱤ ᱟᱛᱮ ᱟᱸᱫᱳᱲ ᱞᱮᱫᱼᱟ ᱠᱚ᱾ ᱦᱟᱦᱟᱲᱟᱜ ᱨᱮᱱᱟᱜ ᱠᱟᱛᱷᱟ, ᱱᱤᱛ ᱦᱟᱹᱵᱤᱡ ᱛᱮ ᱫᱟᱹᱵᱤ ᱵᱟᱝ ᱯᱩᱨᱟᱹᱣ ᱟᱠᱟᱱᱟ᱾ JAM ᱦᱚᱛᱮᱡ ᱛᱮ ᱪᱟᱞᱟᱣ ᱤᱫᱤᱜ ᱠᱟᱱ ᱟᱸᱫᱳᱲ ᱠᱷᱚᱱ ᱢᱤᱫᱴᱟᱝ ᱠᱟᱛᱷᱟ ᱯᱩᱥᱴᱟᱹ ᱯᱩᱥᱴᱤ ᱠᱚ ᱞᱟᱹᱭ ᱥᱚᱫᱚᱨ ᱟᱠᱟᱫᱟ, ᱛᱤᱱᱟᱹᱜ ᱦᱟᱹᱵᱤᱡ ᱫᱟᱹᱵᱤ ᱵᱟᱝ ᱯᱩᱨᱟᱹᱜᱼᱟ, ᱩᱱᱟᱹᱜ ᱫᱤᱱ ᱫᱷᱚᱨᱱᱟ ᱨᱮ ᱫᱩᱲᱩᱵ ᱟᱠᱟᱱ ᱠᱚ ᱛᱟᱦᱮᱱᱟ᱾ JAM ᱨᱮᱱ ᱟᱹᱭᱩᱨ ᱠᱚ, ᱠᱟᱹᱢᱤᱭᱟᱹ ᱠᱚ ᱟᱨ ᱨᱟᱹᱥᱤᱭᱟᱹ ᱠᱚ ᱡᱷᱚᱛᱚ ᱦᱚᱲ ᱱᱚᱣᱟ ᱫᱷᱚᱨᱱᱟ ᱟᱸᱫᱳᱲ ᱨᱮᱠᱚ ᱥᱮᱞᱮᱫ ᱟᱠᱟᱱᱟ᱾ ᱦᱚᱨᱤᱫᱣᱟᱨ ᱮᱠᱥᱯᱨᱮᱥ ᱟᱨ ᱯᱩᱨᱤ ᱯᱷᱟᱥᱴ ᱯᱮᱥᱮᱧᱡᱟᱨ, ᱱᱚᱣᱟ ᱠᱤᱱ ᱵᱟᱨᱭᱟ ᱴᱨᱮᱱ ᱛᱤᱸᱜᱩ ᱨᱮᱱᱟᱜ ᱠᱮᱴᱮᱡ ᱠᱟᱛᱷᱟ ᱵᱟᱝ ᱠᱚ ᱧᱟᱢᱟ, ᱩᱱ ᱦᱟᱹᱵᱤᱡ ᱫᱷᱚᱨᱱᱟ ᱟᱸᱫᱳᱲ ᱨᱮ ᱫᱩᱯᱲᱩᱵ ᱟᱠᱟᱱ ᱠᱚ ᱛᱟᱦᱮᱱᱟ ᱢᱮᱱᱛᱮ ᱠᱚ ᱞᱟᱹᱭ ᱥᱚᱫᱚᱨ ᱟᱠᱟᱫᱟ᱾ ᱡᱷᱚᱛᱚᱣᱟᱜ ᱥᱟᱹᱛ ᱥᱟᱯᱲᱟᱣ ᱠᱟᱛᱮ ᱜᱮ ᱱᱚᱣᱟ ᱠᱟᱹᱢᱤ ᱦᱚᱨᱟ ᱠᱚ ᱥᱟᱵ ᱟᱠᱟᱫᱟ᱾ ᱱᱤᱛ ᱧᱮᱞ ᱨᱮᱱᱟᱜ ᱛᱤᱥ ᱟᱹᱱᱤᱡ ᱠᱟᱹᱢᱤ ᱥᱟᱵ ᱟᱠᱟᱫ ᱥᱟᱹᱜᱩᱱᱚᱜ ᱛᱟᱠᱚᱣᱟ᱾ ᱵᱟᱥᱛᱟ ᱦᱚᱱᱚᱛ ᱮᱞᱟᱠᱟ ᱫᱚ ᱮᱠᱮᱱ ᱟᱹᱫᱤᱵᱟᱹᱥᱤ ᱟᱨ ᱥᱟᱱᱛᱟᱲ ᱠᱚᱣᱟᱜ ᱜᱤᱨᱟᱹᱵᱟᱹᱥᱤ ᱜᱮ ᱢᱮᱱᱟᱜᱼᱟ᱾ ᱚᱱᱟ ᱠᱤᱱ ᱴᱨᱮᱱ ᱵᱟᱥᱛᱟ ᱥᱴᱮᱥᱚᱱ ᱨᱮ ᱛᱤᱸᱜᱩ ᱞᱮᱱᱠᱷᱟᱱ ᱮᱞᱟᱠᱟ ᱨᱮᱱ ᱟᱹᱫᱤᱵᱟᱹᱥᱤ ᱥᱟᱱᱛᱟᱲ ᱠᱚ ᱟᱭᱢᱟ ᱵᱷᱟᱹᱞᱟᱹᱭᱟᱱᱟᱜ ᱜᱮ ᱦᱩᱭᱩᱜᱼᱟ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱱᱚᱰᱮ ᱵᱚᱱ ᱧᱮᱞ ᱫᱟᱲᱮᱭᱟᱜ ᱠᱟᱱᱟ, JAM ᱯᱟᱦᱴᱟ ᱠᱷᱚᱱᱟᱜ ᱢᱤᱫ ᱢᱤᱪᱷᱤᱞ ᱢᱤᱫᱩᱱ ᱨᱮᱠᱚ ᱫᱩᱲᱩᱵ ᱟᱠᱟᱱᱟ ᱱᱚᱰᱮᱱ ᱠᱚ ᱦᱚᱲ᱾ ᱱᱩᱠᱩ ᱫᱚ ᱮᱴᱟᱜ ᱮᱴᱟᱜ ᱴᱚᱴᱷᱟ ᱠᱷᱚᱱ ᱱᱚᱰᱮ ᱠᱚ ᱫᱩᱲᱩᱵ ᱟᱠᱟᱱᱟ᱾ ᱱᱚᱰᱮ ᱠᱚ ᱚᱞ ᱟᱠᱟᱫᱼᱟ ᱯᱩᱨᱤ ᱯᱮᱥᱮᱧᱡᱚᱨ, ᱯᱷᱟᱥᱴ ᱯᱮᱥᱮᱧᱡᱚᱨ ᱱᱟᱦᱟᱜ ᱚᱠᱟ, ᱚᱱᱟ ᱴᱨᱮᱱ ᱚᱠᱟ ᱱᱚᱣᱟ ᱵᱚᱥᱛᱟ ᱴᱮᱥᱚᱱ ᱨᱮᱫᱚ ᱵᱟᱝ ᱛᱟᱦᱮᱱ ᱠᱟᱱᱟ᱾ ᱚᱱᱟ ᱥᱟᱶᱛᱮ ᱦᱟᱭᱫᱨᱟᱵᱟᱫᱽ ᱮᱠᱥᱯᱨᱮᱥ, ᱚᱱᱟ ᱦᱚᱸ ᱱᱚᱣᱟ ᱴᱮᱥᱚᱱ ᱨᱮ ᱵᱟᱭ ᱛᱟᱦᱮᱱ ᱠᱟᱱ ᱛᱟᱦᱮᱸᱫ᱾ ᱢᱟᱲᱟᱝ ᱫᱚ ᱛᱟᱦᱮᱱ ᱠᱟᱱ ᱛᱟᱦᱮᱸᱫ, 2 ᱥᱮᱨᱢᱟ ᱞᱟᱦᱟ ᱠᱷᱚᱱᱟᱜ ᱱᱚᱣᱟ ᱴᱮᱥᱚᱱ ᱨᱮᱫᱚ ᱵᱟᱭ ᱛᱟᱦᱮᱱ ᱠᱟᱱ ᱛᱟᱦᱮᱸᱫ᱾ ᱪᱮᱫᱟᱜ ᱥᱮ ᱱᱚᱰᱮ ᱫᱚ ᱟᱹᱰᱤᱜᱟᱱ ᱨᱮᱸᱜᱮᱡ ᱱᱟᱪᱟᱨ ᱦᱚᱲ ᱢᱮᱱᱟᱜ ᱠᱚᱣᱟ, ᱩᱱᱠᱩ ᱫᱚ ᱫᱤᱱ ᱜᱮ ᱱᱟᱞᱦᱟ ᱛᱩᱢᱟᱹᱞ ᱠᱚ ᱪᱟᱞᱟᱜᱼᱟ᱾ ᱢᱮᱱᱠᱷᱟᱱ ᱚᱱᱟ ᱴᱨᱮᱱ ᱠᱚ ᱵᱟᱭ ᱛᱤᱸᱜᱩᱱ ᱠᱟᱱᱛᱮ ᱱᱩᱠᱩ ᱦᱚᱲ ᱟᱹᱰᱤ ᱟᱱᱟᱴ ᱮᱴᱠᱮᱴᱚᱬᱮ ᱨᱮᱠᱚ ᱧᱩᱨᱩᱜ ᱠᱟᱱᱟ᱾ ᱱᱚᱰᱮ ᱫᱚ ᱡᱟᱦᱟᱸ ᱛᱤᱱᱟᱹᱜ ᱥᱟᱱᱟᱢ ᱴᱚᱴᱷᱟ ᱠᱚᱨᱮᱱ ᱱᱚᱣᱟ ᱵᱚᱥᱛᱟ ᱵᱞᱚᱠ ᱦᱩᱭᱮᱱ, ᱢᱚᱭᱩᱨᱵᱷᱚᱸᱡᱽ ᱦᱩᱭᱮᱱ, ᱥᱟᱱᱟᱢ ᱦᱚᱲ ᱠᱚ ᱦᱮᱡ ᱠᱟᱛᱮ ᱱᱚᱰᱮ ᱢᱤᱪᱷᱤᱞ ᱨᱮᱠᱚ ᱫᱩᱲᱩᱵ ᱟᱠᱟᱱᱟ᱾ ᱛᱚ ᱱᱚᱣᱟ ᱪᱮᱫᱟᱜ ᱢᱤᱪᱷᱤᱞ ᱨᱮᱠᱚ ᱫᱩᱲᱩᱵ ᱟᱠᱟᱱᱟ, ᱪᱮᱫᱟᱜ ᱵᱟᱝᱟ, ᱩᱱᱠᱩ ᱠᱟᱹᱴᱤᱡ ᱵᱚᱱ ᱠᱩᱞᱤ ᱧᱚᱜ ᱠᱚᱣᱟ᱾ ଆପଣଙ୍କ ପରିଚୟଟା ଦିଅନ୍ତୁ ନା। ମୋ ନାଁ କମଲ ଲୋଚନ ବାରିକ। ମୁଁ ଝାଡ଼ଖଣ୍ଡ ମୁକ୍ତି ମୋର୍ଚ୍ଚା ବାଲେଶ୍ୱର ଜିଲ୍ଲା କମିଟିର ସଭାପତି। ଆପଣଙ୍କ ଅଭିଯୋଗଟା କ'ଣ ରହୁଛି? ଅଭିଯୋଗ ଅଛି ଯେ ରେଲ ସଂକ୍ରାନ୍ତୀୟ ଅଭିଯୋଗ। ଆଜି ଆମେ ଆମରଣ ଅନଶନ କରିବାକୁ ଯାଉଛୁ ଏଇଥିପାଇଁ ଯେ ସରକାର ଦୀର୍ଘ ଦିନ ଧରିକି ଦୁଇଟା ଟ୍ରେନ୍କୁ ପ୍ରାୟତଃ ଉଠେଇ ଦେଇଛନ୍ତି। ଯେଉଁ ପ୍ରାୟ 2 ବର୍ଷରୁ ଉର୍ଦ୍ଧ୍ୱ ସେ ଦୁଇଟା ଟ୍ରେନ୍କୁ ଉଠେଇ ଦେଇଛନ୍ତି। ଆପଣଙ୍କର ଫାଷ୍ଟ ପ୍ୟାସେଞ୍ଜର ଟ୍ରେନ୍ ଯେଉଁଟାକି ସକାଳ 6ଟା ବେଳେ ଚାଲିଥିଲା ଏବଂ ଯେଉଁଟାକି ପୁରୀ ଟ୍ରେନ୍ ଚାଲୁଥିଲା, ଆମ 100-150 ବର୍ଷର ଯେଉଁ ଟ୍ରେନ୍ଟା, ଏବଂ ସେଥିରେ ଆମ ଦାଦା ପରଦାଦା ମାନେ ପୁରୀ ଯାଉଥିଲେ, ସେ ଟ୍ରେନ୍ ଆଜି ବନ୍ଦ ହେଇକି ରହିଛି ଏବଂ ଫାଷ୍ଟ ପ୍ୟାସେଞ୍ଜର ମଧ୍ୟ ବନ୍ଦ ହେଇକି ରହିଛି, ଯାହାଫଳରେ କି ଆମେ ଯେଉଁ କମନ୍ ମ୍ୟାନ୍, ସାଧାରଣ ଲୋକ, ଯେଉଁମାନେ କି ଗରିବ ଶ୍ରେଣୀର ଲୋକ, ଖଟିଖିଆ ଲୋକ, ଶ୍ରମିକ ଶ୍ରେଣୀର ଲୋକ, ସେମାନେ ସକାଳେ ଆଉ ବାଲେଶ୍ୱର କତୁରୁ ଆରମ୍ଭ କରି ସୋର ପର୍ଯ୍ୟନ୍ତ ଯିବା ଆସିବା କରୁଥିଲେ ଏବଂ ବିଭିନ୍ନ ଜାଗାରେ କାମଦାମ କରୁଥିଲେ। ସେଠି ସେମାନେ ଦୁଇ ପଇସା ରୋଜଗାର କରି ନେଇକି ଫେରୁଥିଲେ ଏବଂ ତାଙ୍କର ରୋଜିରୁଟି ଚାଲୁଥିଲା, ସେମାନେ ଘର ଚଳୁଥିଲେ, ଛୁଆ ପିଲାଙ୍କର ପାଠପଢ଼ା କରୁଥିଲେ ଏବଂ ବୁଢ଼ା ବାପାଙ୍କର ଔଷଧପତ୍ର ସେମାନେ କିଣି ପାରୁଥିଲେ। ଆଜି ଯେଉଁ ପ୍ରକାର ଟ୍ରେନ୍ ଦୁଇଟା ବନ୍ଦ କରିଦେଇଛନ୍ତି ସରକାର ଏବଂ ତାକୁ ପ୍ରାୟତଃ ଉଚ୍ଛେଦ କରିଦେଇଛି, ଆମମାନଙ୍କର ଆଶଙ୍କା ହେଉଛି ସେ ଟ୍ରେନ୍ ଦୁଇଟା ଉଚ୍ଛେଦ କରିଦିଆଯାଇଛି ଏବଂ ତାହାରି ଉଚ୍ଛେଦ ହେଇଥିବା ସେଇ ଟ୍ରାକ୍ଟାକୁ ଏବଂ ସେଇ ତାହାରି ଟାଇମିଂରେ ସେମାନେ ଭାବୁଛନ୍ତି ଯେ ଆମେ ଯେଉଁ ପ୍ରକାର ସରକାର କରିଛନ୍ତି, କେନ୍ଦ୍ର ସରକାର ଯେ ପ୍ରାଇଭେଟାଇଜେସନ୍ କରାଇଛି, ଆଦାନୀ ବାଦାନୀ ବା ରିଲାଏନ୍ସ ମାନଙ୍କର କମ୍ପାନୀର ବଡ଼ ବଡ଼ ଏକ୍ସପ୍ରେସ୍ ଟ୍ରେନ୍ ଗୁଡ଼ାକ ଚାଲିବ, ସେଥିପାଇଁ ସେମାନେ ସେ ଟ୍ରାକ୍ଟାକୁ ଖାଲି କରିଛନ୍ତି ଏବଂ ସେଇ ଟାଇମ୍ରେ ସେମାନେ ତାକୁ ଚଲିବାର ଯେଉଁ ମସୁଧା କରିଛନ୍ତି, ଗୋଟେ ଚକ୍ରାନ୍ତ କରାଯାଇଛି, ସେଇ ଚକ୍ରାନ୍ତର ପ୍ରତିଫଳନ ଆମେମାନେ ଆଜି ଇଏ କରୁଛୁ। ଏବଂ ୟା ବାଦେ ଯେଉଁଟାକି ଆପଣଙ୍କର ଇଷ୍ଟ କୋଷ୍ଟ ଏକ୍ସପ୍ରେସ୍ ଟ୍ରେନ୍ ତା ବସ୍ତାରେ ରହଣି ଥିଲା ଏବଂ ତାକୁ ଗୋଟେ ସ୍ପେଶାଲ ଟ୍ରେନ୍ କରିଦେଇକରି ତାକୁ ଷ୍ଟପେଜ୍ ଉଠି ଯାଇ ସବୁ ଜାଗାରେ ଆପଣଙ୍କର ଷ୍ଟପେଜ୍ ଅଛି। ବସ୍ତା ଛାଡ଼ିଦେଲେ ଆପଣଙ୍କର ଇଷ୍ଟ କୋଷ୍ଟ ଟ୍ରେନ୍ର ସବୁ ଜାଗାରେ ଷ୍ଟପେଜ୍ ଅଛି ଏବଂ ତା ପୂର୍ବରୁ ଉତ୍କଳ ଏକ୍ସପ୍ରେସ୍ ଟ୍ରେନ୍ ଯେଉଁଟାକି ବସ୍ତାର ଷ୍ଟପେଜ୍ ଥିଲା, ତାର ବି ସବୁ ଜାଗାରେ ଅଛି ଷ୍ଟପେଜ୍, କିନ୍ତୁ ବସ୍ତାରେ ଷ୍ଟପେଜ୍ ଉଠେଇ ଦିଆଯାଇଛି ଏବଂ ତାକୁ ପୁନରାୟ ଷ୍ଟପେଜ୍ କରିବା ପାଇଁ ଆମେ ଅନେକ ସମୟରେ ଉଚ୍ଚପଦସ୍ଥ ଅଫିସର୍ସମାନଙ୍କୁ ଜଣାଇଥିଲୁ ଏଠି ଷ୍ଟେସନ ମ୍ୟାନେଜର କତିରୁ ଆରମ୍ଭ କରି ଖଡ଼ଗପୁରରେ ଡିଆର୍ଏମ୍କୁ ଏବଂ ଜିଏମ୍ କଲିକତାରେ ଯିଏ ଅଛନ୍ତି ଏବଂ ମାନ୍ୟବର ମନ୍ତ୍ରୀ ବି ଆସିଥିଲେ 7/1/2022ରେ। ସେଠି ଏଠି ଆସିକି ଯେଉଁ ବର୍ଣ୍ଣାଢ୍ୟ ସମାବେଶରେ ଆସିଲେ ଏବଂ ଆମେ ସେଠି ମଧ୍ୟ ତାଙ୍କୁ ଦାବିପତ୍ର ଦେବା ପରେ ଝାଡ଼ଖଣ୍ଡ ମୁକ୍ତି ମୋର୍ଚ୍ଚା ତରଫରୁ ତାଙ୍କୁ ଦାବିପତ୍ର ଦିଆଗଲା। ଆପଣଙ୍କ ଦାବି ଯଦି ପୂରଣ ନ ହେବ, କ'ଣ କରିବେ? ନିଶ୍ଚିତ ଭାବେ ଆମେ ଦାବି ପୂରଣ ନହେଲେ ଆମେ ଏଇଭଳି ଭାବେ ବସିଥିବୁ ଯେତେ ପର୍ଯ୍ୟନ୍ତ ଆମେମାନେ ଦୁଇଟା ଟ୍ରେନ୍ ନ ପାଇଛୁ ଏବଂ ଦୁଇଟା ଟ୍ରେନ୍ର ଯେଉଁ ଷ୍ଟପେଜ୍ ଆମେ ଚାହୁଁଛୁ ସେ ଷ୍ଟପେଜ୍ ନ ମିଳିଲେ ଏବଂ ଯେଉଁ 11ଟା ସମୟରେ ଯେଉଁଟାକି ଆପଣଙ୍କର ବାଲେଶ୍ୱର ପର୍ଯ୍ୟନ୍ତ ଚାଲିଥିଲା ଖଡ଼ଗପୁରରୁ, ସେ ଗୋଟେ ମେମୋ ଟ୍ରେନ୍ ଚାଲିଥିଲା, ତାକୁ ନ ଚଳିଛନ୍ତି, ସେତେ ପର୍ଯ୍ୟନ୍ତ ଆମେ ଆମର ଅନଶନରେ ବସି ରହିବୁ ଏବଂ ଆମେମାନଙ୍କର ଦାବି ହାସଲ କରିବା ପର୍ଯ୍ୟନ୍ତ ଆମେ ଆମ ଅନଶନରେ ବସିଥିବୁ। ଧନ୍ୟବାଦ। ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱞᱟᱫᱮᱭᱟ ᱢᱩᱨᱢᱩ᱾ ᱚᱠᱟ ᱨᱮ ᱛᱟᱵᱤᱱ ᱚᱲᱟᱜ? ᱚᱲᱟᱜ ᱫᱚ ᱦᱩᱭᱩᱜ ᱠᱟᱱᱟ ᱠᱷᱮᱛᱨᱚᱯᱟ, ᱢᱩᱨᱟ, ᱢᱩᱨᱟ᱾ ᱪᱮᱫᱟᱜ ᱯᱮ ᱫᱩᱲᱩᱵ ᱟᱠᱟᱱᱟ ᱚᱸᱰᱮ? ᱱᱚᱣᱟ ᱫᱚᱞᱮ ᱫᱩᱲᱩᱵ ᱟᱠᱟᱱᱟ, ᱜᱟᱹᱰᱤ ᱵᱟᱭ ᱪᱟᱹᱞᱩ ᱟᱠᱟᱱ ᱠᱷᱟᱹᱛᱤᱨ ᱛᱮᱞᱮ ᱫᱩᱲᱩᱵ ᱟᱠᱟᱱᱟ᱾ ᱪᱮᱫ ᱜᱟᱹᱰᱤ ᱵᱟᱭ ᱪᱟᱹᱞᱩᱜ ᱠᱟᱱᱟ? ᱱᱚᱣᱟ ᱨᱮᱞ ᱜᱟᱹᱰᱤ ᱟᱵᱚ, ᱪᱮᱫ ᱠᱚ ᱥᱮᱛᱟᱜ ᱮᱴᱠᱮᱴᱚᱬᱮ ᱠᱟᱱᱟ? ᱮᱴᱠᱮᱴᱚᱬᱮ ᱢᱟᱱᱮ ᱵᱟᱞᱮᱥᱚᱨ, ᱵᱷᱩᱵᱚᱱᱮᱥᱚᱨ ᱥᱮᱱᱚᱜ ᱦᱤᱡᱩᱜ ᱞᱮ ᱢᱟᱱᱮ ᱞᱮ ᱮᱴᱠᱮᱴᱚᱬᱮᱜ ᱠᱟᱱᱟ᱾ ᱦᱮᱸ᱾ ᱛᱚ, ᱟᱨ ᱪᱮᱫ ᱠᱷᱟᱹᱛᱤᱨ ᱱᱟᱜ ᱯᱮ ᱮᱴᱠᱮᱴᱚᱬᱮᱜ ᱠᱟᱱᱟ? ᱪᱮᱫ ᱠᱚ ᱪᱟᱞᱟᱜ ᱞᱟᱹᱜᱤᱫ ᱫᱚ ᱪᱮᱫ ᱩᱫᱽᱫᱮᱥᱥᱚ ᱛᱟᱯᱮ? ᱪᱟᱞᱟᱜ ᱞᱟᱹᱜᱤᱫ ᱫᱚ ᱩᱫᱽᱫᱮᱥᱥᱚ ᱫᱚ ᱪᱮᱫ, ᱠᱟᱹᱢᱤ ᱫᱟᱹᱢᱤ ᱠᱚᱞᱮ ᱪᱟᱞᱟᱜ ᱠᱟᱱᱟ ᱟᱨ ᱮᱵᱚᱝ ᱱᱚᱝᱠᱟ ᱢᱤᱴᱤᱝ ᱢᱟᱴᱟᱝ ᱞᱮ ᱪᱟᱞᱟᱜ ᱠᱟᱱᱟ, ᱚᱱᱟ ᱠᱚᱨᱮᱱᱟᱜ ᱞᱮ ᱚᱥᱩᱵᱤᱫᱷᱟᱜ ᱠᱟᱱ ᱠᱷᱟᱹᱛᱤᱨ ᱛᱮ᱾ ᱟᱯᱮ ᱪᱮᱫ ᱯᱮ ᱪᱟᱦᱟᱣᱮᱫᱼᱟ? ᱟᱞᱮ ᱞᱮ ᱪᱟᱦᱟᱣᱮᱫᱼᱟ ᱡᱮ ᱠᱟᱹᱢᱤ ᱫᱟᱹᱢᱤ ᱞᱮ ᱪᱟᱞᱟᱣ ᱫᱟᱲᱮᱭᱟᱜ ᱢᱟ ᱟᱨ ᱠᱤ ᱢᱤᱴᱤᱝ ᱠᱚᱞᱮ ᱪᱟᱞᱟᱣ ᱫᱟᱲᱮᱭᱟᱜ ᱢᱟ ᱵᱷᱩᱵᱚᱱᱮᱥᱚᱨ, ᱚᱱᱟ ᱠᱚ ᱯᱚᱭᱮᱱᱴ ᱞᱟᱹᱜᱤᱫ ᱛᱮᱞᱮ ᱟᱞᱮ ᱞᱮ ᱱᱚᱣᱟ ᱞᱮ ᱫᱩᱲᱩᱵ ᱟᱠᱟᱱᱟᱞᱮ᱾ ᱡᱩᱫᱤ ᱟᱱᱫᱳᱞᱚᱱ ᱵᱟᱝ ᱥᱟᱠᱥᱮᱥᱚᱜ ᱛᱟᱯᱮᱭᱟ, ᱟᱯᱮ ᱪᱮᱫ ᱯᱮ ᱪᱤᱠᱟᱹᱭᱟ? ᱱᱚᱝᱠᱟ ᱜᱮᱞᱮ ᱛᱟᱦᱮᱸ ᱦᱟᱛᱟᱲ ᱠᱚᱜ ᱜᱮᱭᱟ, ᱫᱩᱲᱩᱵ ᱦᱟᱛᱟᱲ ᱠᱚᱜ ᱜᱮᱭᱟᱞᱮ᱾ ᱛᱚ ᱟᱯᱮ ᱛᱤᱥ ᱠᱷᱚᱱᱟᱜ ᱯᱮ ᱫᱩᱲᱩᱵ ᱟᱠᱟᱱᱟ ᱚᱸᱰᱮ? ᱫᱩᱲᱩᱵ ᱫᱚ ᱦᱚᱞᱟ ᱠᱷᱚᱱᱟᱜ ᱞᱮ ᱫᱩᱲᱩᱵ ᱟᱠᱟᱱᱟ᱾ ᱛᱤᱱᱟᱹᱜ ᱫᱤᱱ ᱯᱮ ᱫᱩᱲᱩᱵᱼᱟ? ᱫᱩᱲᱩᱵ ᱜᱮᱭᱟᱞᱮ, ᱡᱮ ᱟᱞᱮ ᱚᱱᱟ ᱵᱟᱞᱮ ᱧᱟᱢ ᱞᱮᱠᱷᱟᱱ, ᱯᱟᱨᱢᱤᱥᱚᱱ ᱵᱟᱞᱮ ᱧᱟᱢ ᱞᱮᱠᱷᱟᱱ ᱵᱟᱞᱮ ᱵᱮᱨᱮᱫᱼᱟ᱾ ᱪᱮᱫ ᱠᱚᱯᱮ ᱡᱚᱢ ᱠᱮᱜᱼᱟ ᱱᱚᱰᱮ? ᱡᱚᱢ ᱫᱚ ᱟᱞᱮ ᱫᱚ ᱠᱷᱟᱹᱡᱟᱹᱲᱤ ᱞᱮ ᱡᱚᱢ ᱠᱮᱜᱼᱟ ᱞᱮ, ᱫᱟᱠᱟ ᱦᱚᱸᱞᱮ ᱡᱚᱢᱮᱫ ᱜᱮᱭᱟ᱾ ᱚᱲᱟᱜ ᱠᱷᱚᱱᱟᱜ ᱯᱮ ᱟᱹᱜᱩ ᱠᱟᱜᱼᱟ ᱥᱮ ᱱᱚᱰᱮ ᱠᱚ ᱮᱢᱚᱜ ᱠᱟᱱᱟ? ᱱᱚᱰᱮ ᱠᱷᱚᱱᱟᱜ ᱜᱮᱞᱮ ᱡᱚᱢᱮᱫ᱾ ᱪᱮᱫ ᱵᱤᱥᱚᱭ ᱞᱮ ᱦᱮᱡ ᱞᱮᱱᱟ? ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱱᱤᱯᱟᱱ ᱦᱟᱸᱥᱫᱟ᱾ ᱚᱠᱟ ᱠᱷᱚᱱᱟᱜ ᱵᱤᱱ ᱦᱮᱡ ᱟᱠᱟᱱᱟ? ᱨᱚᱲᱟ ᱢᱩᱱᱰᱩᱞᱤ᱾ ᱪᱮᱫ ᱛᱟᱹᱵᱤᱱ ᱟᱹᱵᱤᱱᱟᱜ ᱱᱚᱰᱮ ᱫᱩᱲᱩᱵ ᱨᱮᱱᱟᱜ ᱪᱮᱫ ᱠᱷᱟᱹᱛᱤᱨ ᱵᱤᱱ ᱫᱩᱲᱩᱵ ᱟᱠᱟᱱᱟ? ᱫᱩᱲᱩᱵ ᱞᱮᱱᱟᱞᱤᱧ, ᱟᱞᱮ ᱚᱱᱟ ᱥᱤᱵᱥᱟᱵ ᱱᱟᱣᱟ ᱜᱟᱹᱰᱤ ᱵᱟᱝ ᱦᱤᱡᱩᱜ ᱠᱟᱱᱟ, ᱚᱱᱟ ᱞᱟᱹᱜᱤᱫ᱾ ᱦᱮᱡ ᱢᱟ ᱫᱤᱱ ᱜᱮ ᱦᱤᱡᱩᱜ ᱠᱟᱱᱟ᱾ ᱦᱤᱡᱩᱜ ᱠᱟᱱᱟ, ᱩᱠᱩᱨᱤᱡ ᱟᱱ, ᱟᱞᱮᱭᱟᱜ ᱴᱟᱭᱤᱢ ᱛᱮ ᱵᱟᱝ ᱦᱤᱡᱩᱜ ᱠᱟᱱᱟ᱾ ᱱᱚᱰᱮ ᱵᱟᱭ ᱛᱤᱸᱜᱩᱱ ᱠᱟᱱᱟ? ᱚᱦᱚᱸᱜ᱾ ᱛᱚ ᱪᱮᱫ ᱠᱚᱨᱮ ᱯᱮ ᱮᱴᱠᱮᱴᱚᱬᱮᱜ ᱠᱟᱱᱟ ᱚᱱᱠᱟ? ᱪᱮᱫ ᱞᱮ ᱮᱴᱠᱮᱴᱚᱬᱮ? ᱟᱞᱮ ᱞᱮ ᱦᱟᱱᱛᱮ ᱨᱮ, ᱤᱭᱟᱹ ᱠᱚ ᱥᱮᱱ, ᱱᱟᱞᱟ ᱠᱚ ᱥᱮᱱ ᱞᱮ ᱪᱟᱞᱟᱜᱼᱟ, ᱥᱮ ᱨᱚᱠᱚᱡ ᱚᱣᱟᱨ ᱠᱚᱞᱮ ᱪᱟᱞᱟᱜᱼᱟ, ᱥᱮ ᱪᱮᱫ ᱠᱚᱞᱮ ᱪᱤᱠᱟᱹᱭᱟ, ᱚᱱᱟ ᱞᱟᱹᱜᱤᱫ ᱞᱮ ᱪᱟᱞᱟᱜᱼᱟ ᱫᱚ᱾ ᱚ, ᱚᱱᱟ ᱠᱷᱟᱹᱛᱤᱨ ᱱᱚᱰᱮ ᱴᱨᱮᱱ ᱵᱟᱭ ᱛᱤᱸᱜᱩᱱᱟ, ᱛᱚ ᱚᱱᱟᱛᱮ ᱱᱚᱰᱮ ᱯᱮ ᱫᱩᱲᱩᱵ ᱟᱠᱟᱱᱟ? ᱦᱚᱸ᱾ ᱛᱚ ᱱᱚᱰᱮ ᱫᱚ ᱚᱠᱟ ᱚᱠᱟ ᱡᱟᱭᱜᱟ ᱠᱚᱨᱮ ᱢᱮᱱᱟᱜ ᱠᱚᱣᱟ ᱱᱚᱰᱮ ᱦᱚᱲ? ᱚᱠᱟ ᱠᱚᱨᱮ? ᱦᱳᱭ᱾ ᱨᱚᱲᱟᱢᱩᱲᱤ ᱨᱮᱱ ᱢᱮᱱᱟᱜ ᱠᱚᱣᱟ, ᱦᱟᱱᱮ ᱰᱟᱹᱭᱥᱟᱹᱨ ᱨᱮᱱ ᱢᱮᱱᱟᱜ ᱠᱚᱣᱟ, ᱦᱟᱱᱮ ᱠᱷᱮᱛᱨᱟᱯᱟᱲ ᱨᱮᱱ ᱢᱮᱱᱟᱜ ᱠᱚᱣᱟ, ᱟᱨ ᱠᱟᱹᱥᱤᱢᱟᱨᱤ ᱨᱮᱱ᱾ ᱦᱮᱸ᱾ ᱦᱳᱭ, ᱚᱱᱟ ᱠᱚᱨᱮ ᱢᱮᱱᱟᱜ ᱠᱚᱣᱟ ᱟᱫᱚ᱾ ᱢᱮᱱᱟᱜ ᱠᱚᱣᱟ᱾ ᱦᱮᱸ᱾ ᱟᱯᱮᱭᱟᱜ ᱫᱟᱹᱵᱤ ᱫᱚ ᱱᱚᱣᱟ ᱛᱤᱱ ᱵᱷᱳᱨ ᱵᱟᱝ ᱯᱩᱨᱚᱱᱚᱜᱼᱟ, ᱤᱱ ᱵᱷᱳᱨ ᱱᱟᱜ ᱚᱲᱟᱜ ᱵᱟᱯᱮ ᱪᱟᱞᱟᱜᱼᱟ? ᱵᱟᱞᱮ ᱪᱟᱞᱟᱜᱼᱟ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱨᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾